ᱦᱟᱭ ᱯᱷᱨᱮᱱᱰᱥ, ᱤᱧ ᱜᱮ ᱦᱚᱴᱚᱨ ᱵᱟᱥᱠᱮ᱾ ᱟᱯᱮ ᱯᱮ ᱧᱮᱞᱮᱫᱼᱟ ᱱᱚᱱ ᱥᱴᱚᱯ ᱵᱚᱠᱚᱨ ᱵᱚᱠᱚᱨ ᱱᱤᱭᱩᱡᱽ ᱪᱮᱱᱮᱞ᱾ ᱱᱚᱣᱟ ᱪᱮᱱᱮᱞ ᱨᱮ ᱡᱟᱦᱟᱸᱭ ᱠᱚ ᱯᱩᱭᱞᱩ ᱫᱷᱟᱣ ᱯᱮ ᱦᱮᱡ ᱟᱠᱟᱱᱟ, ᱩᱱᱠᱩ ᱫᱚ ᱱᱚᱣᱟ ᱪᱮᱱᱮᱞ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱛᱮᱦᱮᱧ ᱟᱯᱮ ᱠᱚ ᱥᱟᱢᱟᱝ ᱨᱮ ᱟᱢᱮᱨᱤᱠᱟ ᱨᱤᱱᱤᱡ ᱯᱨᱮᱥᱤᱰᱮᱱᱴ ᱥᱟᱞᱟᱜ ᱠᱩᱠᱞᱤ ᱨᱚᱯᱚᱲ ᱯᱮ ᱟᱸᱡᱚᱢ ᱫᱟᱲᱮᱭᱟᱜᱼᱟ, ᱵᱷᱟᱨᱚᱛ ᱦᱮᱡ ᱠᱟᱛᱮ ᱚᱠᱟ ᱞᱮᱠᱟ ᱠᱤᱱ ᱵᱩᱡᱷᱟᱹᱣᱮᱫᱼᱟ, ᱚᱠᱟ ᱞᱮᱠᱟ ᱫᱚ ᱵᱟᱝ, ᱚᱱᱟ ᱤᱫᱤ ᱠᱟᱛᱮ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱜᱚᱢᱠᱮ ᱡᱚᱦᱟᱨ ᱜᱮ, ᱱᱚᱣᱟ ᱱᱚᱱ ᱥᱴᱚᱯ ᱵᱚᱠᱚᱨ ᱵᱚᱠᱚᱨ ᱱᱤᱭᱩᱡᱽ ᱪᱮᱱᱮᱞ ᱯᱟᱦᱴᱟ ᱠᱷᱚᱱ ᱟᱹᱵᱤᱱ ᱟᱹᱰᱤ ᱟᱹᱰᱤ ᱥᱟᱨᱦᱟᱣ᱾ Nice to meet you. ᱜᱚᱢᱠᱮ, ᱚᱱᱟ ᱱᱟᱭᱤᱥ ᱯᱷᱟᱭᱤᱥ ᱟᱞᱚᱵᱤᱱ ᱞᱟᱹᱭᱟ, ᱥᱟᱱᱛᱟᱲ ᱦᱚᱲ ᱠᱚ ᱧᱮᱞᱮᱜᱼᱟ, ᱥᱟᱱᱛᱟᱲ ᱛᱮ ᱞᱟᱹᱭ ᱵᱤᱱ᱾ ᱡᱚᱦᱟᱨ ᱜᱮ ᱥᱟᱱᱟᱢ ᱠᱚ᱾ Yes, yes, I am the President of America. ᱜᱚᱢᱠᱮ, ᱥᱟᱱᱟᱢ ᱠᱚᱜᱮ ᱠᱚ ᱵᱟᱲᱟᱭᱟ ᱟᱹᱵᱤᱱ ᱫᱚ ᱟᱢᱮᱨᱤᱠᱟ ᱨᱮᱱ ᱯᱨᱮᱥᱤᱰᱮᱱᱴ ᱠᱟᱱᱟ ᱵᱤᱱ᱾ ᱜᱚᱢᱠᱮ, ᱯᱩᱭᱞᱩ ᱨᱮ ᱟᱹᱵᱤᱱᱟᱜ ᱧᱩᱛᱩᱢ ᱠᱟᱹᱴᱤᱡ ᱞᱟᱹᱭ ᱧᱚᱜ ᱵᱤᱱ, ᱪᱮᱫᱟᱜ ᱥᱮ ᱟᱹᱵᱤᱱᱟᱜ ᱧᱩᱛᱩᱢ ᱢᱟ ᱟᱹᱞᱤᱧ ᱩᱭᱦᱟᱹᱨ ᱜᱮ ᱵᱟᱹᱞᱤᱧ ᱩᱭᱦᱟᱹᱨ ᱫᱟᱲᱮᱭᱟᱜᱼᱟ᱾ ᱚᱱᱟᱛᱮ ᱟᱹᱵᱤᱱᱟᱜ ᱢᱚᱪᱟ ᱠᱷᱚᱡ ᱜᱮ ᱞᱟᱹᱭ ᱞᱮᱠᱷᱟᱱ ᱫᱚ ᱥᱟᱱᱟᱢ ᱠᱚᱠᱚ ᱟᱸᱡᱚᱢ ᱧᱚᱜ ᱠᱮᱭᱟ᱾ ᱟᱹᱞᱤᱧᱟᱜ ᱧᱩᱛᱩᱢ ᱫᱚ ᱰᱳᱱᱟᱞᱰ ᱴᱨᱟᱢᱯ᱾ ᱪᱮᱫ ᱜᱚᱢᱠᱮ ᱵᱤᱱ ᱞᱟᱹᱭ ᱠᱮᱜᱼᱟ? ᱰᱚᱢᱯᱷᱚᱨ ᱟᱨ ᱴᱨᱟᱠ? ᱢᱟᱱᱮ ᱟᱵᱚ ᱚᱱᱮ ᱡᱮ ᱦᱟᱥᱟ ᱠᱚᱠᱚ ᱤᱫᱤ ᱵᱟᱲᱟᱭ ᱫᱚ, ᱚᱱᱟ ᱰᱚᱢᱯᱷᱚᱨ ᱟᱨ ᱚᱱᱮ ᱢᱟᱞ ᱜᱟᱹᱰᱤ ᱴᱨᱟᱠ, ᱚᱱᱟ ᱠᱟᱛᱷᱟ ᱵᱤᱱ ᱞᱟᱹᱭᱮᱜᱼᱟ ᱛᱚ? ᱵᱟᱝᱟ, ᱵᱟᱝᱟ ᱜᱚᱢᱠᱮ, ᱟᱹᱞᱤᱧᱟᱜ ᱧᱩᱛᱩᱢ ᱦᱩᱭᱩᱜ ᱠᱟᱱᱟ ᱰᱳᱱᱟᱞᱰ ᱴᱨᱟᱢᱯ᱾ ᱫᱷᱟᱹᱴ ᱥᱟᱲᱟ ᱭᱟ, ᱤᱧ ᱢᱟ ᱟᱸᱡᱚᱢ ᱜᱮ ᱵᱟᱹᱧ ᱟᱸᱡᱚᱢ ᱴᱷᱤᱠᱟᱹᱭᱮᱫ ᱫᱚ, ᱪᱮᱫ ᱠᱤᱱ ᱞᱟᱹᱭᱮᱜᱼᱟ ᱱᱩᱠᱤᱱ ᱢᱟ? ᱜᱚᱢᱠᱮ, ᱟᱹᱵᱤᱱᱟᱜ ᱧᱩᱛᱩᱢ ᱪᱮᱫ, ᱴᱨᱚᱠ ᱥᱮ ᱪᱮᱫ ᱵᱤᱱ ᱞᱟᱹᱭᱮᱜᱼᱟ? ᱵᱟᱹᱞᱤᱧ ᱟᱸᱡᱚᱢ ᱴᱷᱤᱠᱟᱹᱭᱮᱜᱼᱟ, ᱫᱩᱥᱨᱟᱹ ᱵᱮᱥ ᱴᱷᱤᱠ ᱠᱟᱹᱴᱤᱡ ᱞᱟᱹᱭ ᱵᱤᱱ᱾ ᱴᱨᱟᱢᱯ, ᱴᱨᱟᱢᱯ, ᱵᱟᱵᱤᱱ ᱟᱸᱡᱚᱢ ᱴᱷᱤᱠᱟᱹᱭᱮᱜᱼᱟ? ᱴᱨᱟᱢᱯ ᱞᱤᱧ ᱞᱟᱹᱭᱮᱜᱼᱟ, ᱰᱳᱱᱟᱞᱰ ᱴᱨᱟᱢᱯ᱾ ᱟᱹᱰᱤ ᱮᱴᱟᱜ ᱧᱩᱛᱩᱢ ᱫᱚ, ᱪᱤᱠᱟᱹᱛᱮᱢ ᱩᱭᱦᱟᱹᱨᱟ ᱱᱚᱝᱠᱟᱱ ᱧᱩᱛᱩᱢ ᱫᱚ? ᱱᱤᱛ ᱫᱚᱞᱤᱧ ᱟᱸᱡᱚᱢ ᱴᱷᱤᱠᱟᱹ ᱠᱮᱜᱼᱟ, ᱟᱹᱵᱤᱱ ᱵᱤᱱ ᱞᱟᱹᱭᱮᱜᱼᱟ ᱡᱮ ᱰᱳᱱᱟᱞᱰ ᱴᱨᱟᱢᱯ᱾ ᱦᱳᱭ, ᱦᱳᱭ, ᱰᱳᱱᱟᱞᱰ ᱴᱨᱟᱢᱯ᱾ ᱜᱚᱢᱠᱮ, ᱟᱯᱮ ᱥᱮᱫ ᱫᱚ ᱪᱮᱫ ᱱᱚᱝᱠᱟ ᱜᱮ ᱡᱷᱚᱛᱚ ᱦᱚᱲ ᱜᱮ ᱱᱚᱝᱠᱟ ᱰᱚᱢᱯᱷᱚᱨ ᱠᱚ, ᱴᱨᱚᱠ ᱠᱚ, ᱵᱚᱥ ᱠᱚ ᱱᱚᱝᱠᱟ ᱠᱚ ᱧᱩᱛᱩᱢᱚᱜᱼᱟ? ᱴᱨᱮᱱ ᱛᱟᱱᱟᱜ ᱵᱟᱹᱵᱤᱱ ᱧᱩᱛᱩᱢ ᱞᱮᱱᱟ? ᱧᱩᱛᱩᱢᱚᱜ ᱠᱟᱱᱟ ᱯᱮ, ᱢᱤᱫᱴᱟᱝ ᱢᱚᱪᱟ ᱨᱮᱦᱚᱸ ᱵᱟᱝ ᱵᱚᱞᱚᱱ ᱠᱟᱱᱟ᱾ ᱟᱞᱮ ᱥᱮᱫᱟᱜ ᱧᱩᱛᱩᱢ ᱧᱮᱞ ᱵᱤᱱ ᱥᱮ, ᱟᱞᱮᱭᱤᱡ ᱯᱨᱟᱭᱤᱢ ᱢᱤᱱᱤᱥᱴᱟᱨᱟᱜ ᱧᱩᱛᱩᱢ ᱦᱩᱭᱩᱜ ᱠᱟᱱᱟ ᱱᱚᱨᱮᱱᱫᱨᱚ ᱢᱳᱫᱤ᱾ ᱦᱳᱣᱟᱴ? ᱱᱚᱨᱮᱱᱫᱨᱚ ᱢᱩᱰᱷᱤ? ᱢᱩᱰᱷᱤ ᱫᱚ ᱵᱟᱝᱟ ᱜᱚᱢᱠᱮ, ᱢᱩᱰᱷᱤ ᱫᱚ ᱟᱞᱮ ᱥᱮᱫ ᱫᱚ ᱡᱷᱟᱞ ᱢᱩᱰᱷᱤ ᱞᱮ ᱵᱩᱡᱷᱟᱹᱜᱼᱟ᱾ ᱴᱨᱮᱱ ᱠᱚᱨᱮ ᱵᱮᱱᱟᱣ ᱠᱟᱛᱮᱫ ᱠᱚ ᱟᱹᱠᱷᱨᱤᱧᱟ 10 ᱴᱟᱠᱟ ᱠᱟᱛᱮᱫ᱾ ᱚᱱᱟ ᱡᱷᱟᱞ ᱢᱩᱰᱷᱤ, ᱚᱱᱟ ᱢᱩᱰᱷᱤ ᱯᱷᱩᱰᱷᱤ ᱠᱚᱫᱚ ᱵᱟᱝ ᱠᱟᱱᱟ᱾ ᱢᱩᱰᱷᱤ ᱫᱚ ᱵᱟᱝᱟ, ᱱᱚᱨᱮᱱᱫᱨᱚ ᱢᱳᱫᱤ᱾ ᱟᱞᱮ ᱥᱮᱫ ᱫᱚ ᱜᱚᱢᱠᱮ ᱩᱱᱠᱩ ᱫᱤᱠᱩ ᱠᱚᱣᱟᱜ ᱧᱩᱛᱩᱢ ᱫᱚ ᱱᱚᱝᱠᱟ ᱜᱮ, ᱱᱚᱨᱮᱱᱫᱨᱚ ᱢᱳᱫᱤ, ᱱᱚᱨᱮᱱᱫᱨᱚ, ᱥᱩᱨᱮᱱᱫᱨᱚ, ᱵᱷᱚᱵᱮᱱᱫᱨᱚ, ᱚᱢᱚᱨᱮᱱᱫᱨᱚ, ᱠᱷᱚᱜᱮᱱᱫᱨᱚ, ᱱᱚᱝᱠᱟᱱ ᱧᱩᱛᱩᱢ ᱫᱚ ᱫᱤᱠᱩ ᱠᱚ᱾ ᱟᱨᱦᱚᱸ ᱥᱟᱱᱛᱟᱲ ᱦᱚᱲᱟᱜ ᱧᱩᱛᱩᱢ ᱵᱤᱱ ᱟᱸᱡᱚᱢ ᱠᱷᱟᱱ ᱢᱟ ᱟᱹᱰᱤ ᱪᱚᱨᱚᱠ ᱪᱚᱨᱚᱠ ᱧᱩᱛᱩᱢ ᱢᱮᱱᱟᱜ ᱛᱟᱞᱮᱭᱟ᱾ ᱠᱚᱸᱫᱟ, ᱵᱷᱩᱣᱟᱹ, ᱜᱚᱢᱦᱟ, ᱨᱟᱹᱢᱥᱟᱹᱭ, ᱞᱟᱹᱯᱷᱨᱟᱹ᱾ ᱦᱳᱣᱟᱴ? ᱞᱚᱯᱚᱨ? ᱵᱟᱝᱟ ᱜᱚᱢᱠᱮ, ᱞᱚᱯᱚᱨ ᱯᱷᱚᱯᱚᱨ ᱠᱚᱫᱚ ᱵᱟᱝᱟ᱾ ᱞᱚᱯᱚᱨ ᱠᱷᱟᱱ ᱫᱚ ᱟᱞᱮ ᱫᱚ ᱵᱚᱰᱚᱡ ᱦᱟᱺᱰᱤ ᱞᱚᱯᱚᱨ ᱞᱚᱯᱚᱨ ᱚᱱᱟ ᱠᱚᱞᱮ ᱵᱩᱡᱷᱟᱹᱜᱼᱟ᱾ ᱞᱚᱯᱚᱨ ᱫᱚ ᱵᱟᱹᱧ ᱞᱟᱹᱭ ᱠᱮᱜᱼᱟ, ᱞᱟᱹᱯᱷᱨᱟᱹᱧ ᱞᱟᱹᱭ ᱠᱮᱜᱼᱟ, ᱞᱟᱹᱯᱷᱨᱟᱹ᱾ ᱞᱟᱹᱯᱷᱨᱟᱹ, ᱨᱩᱥᱤᱠ, ᱪᱮᱴᱨᱮ, ᱞᱩᱥᱠᱩ, ᱨᱮᱱᱴᱟ, ᱵᱟᱹᱨᱭᱟᱹᱲ, ᱱᱚᱝᱠᱟᱱ ᱧᱩᱛᱩᱢ ᱟᱞᱮ ᱥᱮᱫ ᱫᱚ᱾ ᱴᱷᱩᱲᱠᱩ, ᱟᱹᱰᱤ ᱪᱚᱨᱚᱠ ᱪᱚᱨᱚᱠ ᱧᱩᱛᱩᱢ ᱦᱮᱱᱟᱜᱼᱟ᱾ ᱟᱯᱮᱭᱟᱜ ᱧᱩᱛᱩᱢ ᱤᱧ ᱵᱟᱹᱧ ᱠᱩᱥᱤᱭᱟᱜ ᱠᱟᱱᱟ᱾ ᱟᱹᱵᱤᱱ ᱫᱚ ᱜᱚᱢᱠᱮ ᱪᱮᱫ ᱦᱚᱸ ᱵᱟᱹᱵᱤᱱ ᱠᱩᱥᱤᱭᱟᱜᱼᱟ᱾ ᱟᱯᱮ ᱫᱚ ᱠᱤᱥᱟᱹᱬ ᱫᱤᱥᱚᱢ ᱨᱮᱱ ᱦᱚᱲ ᱠᱟᱱᱟ ᱯᱮ᱾ ᱟᱞᱮ ᱫᱚ ᱨᱮᱸᱜᱮᱡ ᱫᱤᱥᱚᱢ ᱦᱚᱲ, ᱟᱞᱮ ᱫᱚ ᱤᱱᱰᱤᱭᱟ, ᱟᱯᱮ ᱫᱚ ᱟᱢᱮᱨᱤᱠᱟ᱾ ᱟᱨᱦᱚᱸ ᱪᱤᱠᱟᱹᱛᱮ ᱠᱩᱥᱤ ᱠᱟᱛᱮ ᱱᱚᱰᱮ ᱵᱤᱱ ᱦᱮᱡ ᱮᱱᱟ, ᱚᱱᱟᱜᱮ ᱟᱹᱰᱤ ᱦᱟᱦᱟᱲᱟ ᱞᱮ ᱵᱩᱡᱷᱟᱹᱣᱮᱫᱼᱟ ᱟᱞᱮ ᱢᱟ᱾ ᱵᱟᱝᱟ, ᱱᱚᱰᱮ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱨᱟᱹᱥᱠᱟᱹ ᱥᱮ ᱟᱨ ᱪᱮᱫ? ᱟᱹᱵᱤᱱᱤᱡ ᱮᱨᱟ ᱟᱹᱜᱩ ᱠᱟᱛᱮ ᱤᱱᱰᱤᱭᱟ ᱵᱤᱱ ᱦᱮᱡ ᱟᱠᱟᱱᱟ, ᱨᱟᱹᱥᱠᱟᱹ ᱫᱚᱵᱤᱱ ᱵᱩᱡᱷᱟᱹᱣ ᱵᱟ ᱪᱮᱛᱟ? ᱱᱚᱰᱮ ᱡᱮ ᱨᱮᱭᱟᱲ ᱨᱮᱭᱟᱲ ᱵᱩᱡᱷᱟᱹᱜ ᱠᱟᱱᱟ, ᱱᱮᱛᱟᱨ ᱢᱟ ᱨᱟᱵᱟᱝ ᱫᱤᱱ ᱦᱚᱸ ᱪᱟᱵᱟ ᱜᱚᱫ ᱮᱱᱟ, ᱱᱟᱥᱮ ᱱᱟᱥᱮ ᱨᱮᱭᱟᱲ ᱵᱩᱡᱷᱟᱹᱜ ᱠᱟᱱᱟ, ᱫᱚᱢᱮ ᱨᱟᱹᱥᱠᱟᱹ ᱵᱤᱱ ᱵᱩᱡᱷᱟᱹᱣᱟ ᱪᱮᱛᱟ? ᱜᱚᱢᱠᱮ, ᱟᱯᱮ ᱚᱱᱟ ᱟᱢᱮᱨᱤᱠᱟ ᱥᱮᱫ ᱨᱮᱱ ᱱᱮᱛᱟ ᱢᱚᱱᱛᱨᱤ ᱦᱚᱲ ᱯᱩᱨᱟᱹ ᱞᱤᱧ ᱯᱟᱹᱛᱭᱟᱹᱣ ᱩᱛᱟᱹᱨ ᱠᱚᱣᱟ᱾ ᱟᱯᱮ ᱢᱤᱴᱤᱝ ᱞᱟᱹᱭ ᱠᱟᱛᱮᱫ ᱯᱮ ᱦᱤᱡᱩᱜ ᱠᱟᱱᱟ, ᱢᱮᱱᱠᱷᱟᱱ ᱮᱨᱟ ᱠᱚ ᱥᱟᱵ ᱠᱟᱛᱮᱫ ᱯᱮ ᱦᱤᱡᱩᱜ ᱠᱟᱱᱟ᱾ ᱚᱱᱟᱛᱮ ᱞᱮᱫᱷᱨᱟ ᱦᱟᱲᱟᱢ ᱞᱮᱠᱟ ᱰᱟᱣᱩᱴ ᱰᱟᱣᱩᱴ ᱞᱤᱧ ᱵᱩᱡᱷᱟᱹᱣᱮᱫᱼᱟ᱾ ᱚᱱᱟ ᱦᱚᱸ ᱯᱟᱜᱚ ᱧᱮᱞ ᱠᱟᱛᱮᱫ ᱯᱮ ᱦᱤᱡᱩᱜ ᱠᱟᱱᱟ᱾ ᱯᱟᱞᱮ ᱟᱯᱮ ᱦᱚᱱᱤᱢᱩᱱ ᱠᱚᱜᱮ ᱯᱮ ᱦᱤᱡᱩᱜ ᱠᱟᱱᱟ ᱟᱨ ᱯᱮ ᱞᱟᱹᱭᱮᱫᱼᱟ ᱢᱤᱴᱤᱝ ᱞᱮ ᱥᱮᱱᱚᱜ ᱠᱟᱱᱟ᱾ ᱪᱮᱫᱟᱜ ᱥᱮ ᱟᱯᱮᱭᱟᱜ ᱠᱷᱚᱨᱪᱚ ᱢᱟ ᱡᱷᱚᱛᱚ ᱥᱚᱨᱠᱟᱨ ᱜᱮᱭ ᱵᱩᱡᱷᱟᱹᱣᱮᱫᱼᱟ᱾ ᱥᱟᱹᱨᱤ ᱜᱮ ᱜᱚᱢᱠᱮ, ᱟᱯᱮᱭᱟᱜ ᱞᱟᱭᱤᱯᱷ ᱫᱚ ᱟᱹᱰᱤ ᱠᱚᱲᱟ ᱞᱟᱭᱤᱯᱷ ᱠᱟᱱ ᱛᱟᱯᱮᱭᱟ, ᱟᱨ ᱟᱞᱮ ᱨᱮᱸᱜᱮᱡ ᱦᱚᱲᱟᱜ ᱞᱟᱭᱤᱯᱷ, ᱟᱞᱮ ᱫᱚ ᱟᱹᱰᱤ ᱵᱮᱠᱟᱨ ᱞᱟᱭᱤᱯᱷ ᱛᱟᱞᱮ ᱜᱚᱢᱠᱮ᱾ ᱮᱠᱪᱩᱭᱮᱞᱤ ᱟᱯᱮᱭᱟᱜ ᱞᱟᱭᱤᱯᱷ ᱜᱮ ᱵᱮᱥᱟ, ᱟᱞᱮ ᱱᱮᱛᱟ ᱢᱚᱱᱛᱨᱤ ᱦᱚᱲᱟᱜ ᱞᱟᱭᱤᱯᱷ ᱫᱚ ᱯᱩᱨᱟᱹᱯᱩᱨᱤ ᱴᱮᱱᱥᱚᱱ, ᱟᱯᱮ ᱠᱚᱣᱟᱜ ᱞᱟᱭᱤᱯᱷ ᱫᱚ ᱯᱩᱨᱟᱹᱯᱩᱨᱤ ᱵᱤᱱᱫᱟᱥ᱾ ᱵᱤᱱᱫᱟᱥ ᱥᱮ ᱟᱨ ᱪᱮᱫ? ᱱᱟᱛᱮ ᱫᱚ ᱜᱟᱹᱰᱤ ᱨᱮ ᱥᱩᱱᱩᱢ ᱫᱩᱞ ᱵᱟᱠᱷᱨᱟ ᱯᱩᱭᱥᱟᱹ ᱵᱟᱝ ᱡᱩᱴᱟᱹᱣ ᱟᱞᱮ ᱠᱟᱱᱟ, ᱵᱤᱱᱫᱟᱥ ᱠᱤᱱ ᱞᱟᱹᱭᱮᱜᱼᱟ᱾ ᱯᱨᱮᱥᱤᱰᱮᱱᱴ ᱜᱚᱢᱠᱮ, ᱟᱹᱵᱤᱱ ᱢᱟ ᱱᱚᱰᱮ ᱜᱩᱡᱽᱨᱟᱴ ᱵᱤᱱ ᱦᱮᱡ ᱮᱱᱟ, ᱱᱚᱰᱮᱱ ᱠᱚ ᱦᱚᱲ ᱢᱟ ᱟᱹᱵᱤᱱ ᱧᱮᱞᱛᱮ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ᱾ ᱟᱹᱞᱤᱧ ᱞᱤᱧ ᱪᱟᱦᱟᱣᱮᱫ ᱛᱟᱦᱮᱸᱜᱼᱟ, ᱚᱱᱟ ᱟᱞᱮ ᱥᱟᱱᱛᱟᱲ ᱫᱤᱥᱚᱢ, ᱢᱟᱱᱮ ᱫᱚ ᱚᱱᱟ ᱵᱮᱝᱜᱚᱞ, ᱩᱲᱤᱥᱥᱟ, ᱚᱱᱟ ᱫᱷᱟᱨᱮ ᱠᱚ, ᱚᱱᱟ ᱯᱟᱥᱴᱟ ᱵᱤᱱ ᱪᱟᱞᱟᱣ ᱧᱚᱜ ᱠᱚᱜ ᱠᱷᱟᱱ ᱫᱚ, ᱚᱱᱛᱮᱱ ᱠᱚ ᱟᱞᱮ ᱥᱟᱱᱛᱟᱲ ᱦᱚᱲ ᱠᱚ ᱠᱟᱹᱴᱤᱡ ᱞᱮ ᱠᱩᱥᱤ ᱧᱚᱜ ᱠᱚᱜᱼᱟ᱾ ᱴᱷᱤᱠ ᱜᱮᱭᱟ, ᱱᱤᱭᱟᱹ ᱫᱷᱟᱣ ᱢᱟ ᱜᱩᱡᱽᱨᱟᱴ ᱵᱟᱠᱷᱨᱟ ᱜᱮᱞᱤᱧ ᱦᱮᱡ ᱞᱮᱱᱟ᱾ ᱱᱮᱠᱥᱴ ᱫᱷᱟᱣ ᱡᱩᱫᱤ ᱞᱤᱧ ᱦᱤᱡᱩᱜ ᱠᱷᱟᱱ, ᱟᱯᱮ ᱚᱱᱟ ᱥᱟᱱᱛᱟᱲ ᱫᱤᱥᱚᱢ ᱥᱮᱱ ᱞᱤᱧ ᱥᱮᱱᱚᱜᱼᱟ᱾ ᱦᱩᱭᱱᱟ? ᱴᱷᱤᱠ ᱜᱮᱭᱟ ᱛᱚᱵᱮ ᱯᱨᱮᱥᱤᱰᱮᱱᱴ ᱜᱚᱢᱠᱮ, ᱟᱹᱵᱤᱱᱟᱜ ᱞᱟᱹᱭ ᱞᱮᱠᱟᱛᱮ ᱟᱨ ᱢᱤᱫ ᱫᱷᱟᱣ ᱡᱩᱫᱤ ᱵᱷᱟᱨᱚᱛ ᱫᱤᱥᱚᱢ ᱛᱮᱵᱤᱱ ᱦᱤᱡᱩᱜ ᱠᱷᱟᱱ, ᱟᱞᱮ ᱥᱟᱱᱛᱟᱲ ᱫᱤᱥᱚᱢ ᱥᱮᱫ ᱫᱟᱬᱟ ᱵᱟᱲᱟ ᱵᱤᱱ ᱥᱮᱱᱚᱜᱼᱟ᱾ ᱢᱟ ᱛᱚᱵᱮ ᱯᱨᱮᱥᱤᱰᱮᱱᱴ ᱜᱚᱢᱠᱮ, ᱟᱨ ᱢᱤᱫ ᱫᱷᱟᱣ ᱵᱟᱠᱷᱨᱟ ᱛᱮ ᱟᱞᱮ ᱥᱟᱱᱛᱟᱲ ᱦᱚᱲ ᱛᱟᱺᱜᱤ ᱛᱟᱬᱟᱜ ᱨᱮᱞᱮ ᱛᱟᱦᱮᱸᱭᱮᱱᱟ᱾ ᱱᱤᱭᱟᱹ ᱫᱷᱟᱣ ᱫᱚ ᱛᱚᱵᱮ ᱱᱤᱝᱠᱟᱹ ᱜᱮ᱾ ᱟᱨ ᱢᱤᱫ ᱫᱷᱟᱣ ᱨᱮ ᱵᱷᱟᱹᱜᱤ ᱴᱷᱤᱠ ᱠᱩᱠᱞᱤ ᱨᱚᱯᱚᱲ ᱵᱚᱱ ᱫᱚᱦᱚᱭᱟ᱾ ᱢᱟ ᱮᱱᱠᱷᱟᱱ ᱧᱮᱧᱮᱞᱤᱭᱟᱹ ᱵᱚᱭᱦᱟ ᱢᱤᱥᱤ ᱠᱚ, ᱱᱚᱰᱮ ᱜᱮ ᱠᱩᱠᱞᱤ ᱨᱚᱯᱚᱲᱤᱧ ᱢᱩᱪᱟᱹᱫ ᱠᱮᱜᱼᱟ᱾ ᱤᱧ ᱜᱮ ᱦᱚᱴᱚᱨ ᱵᱟᱥᱠᱮ ᱟᱨ ᱟᱯᱮ ᱯᱮ ᱧᱮᱞᱮᱫ ᱛᱟᱦᱮᱸᱜᱼᱟ ᱱᱚᱱ ᱥᱴᱚᱯ ᱵᱚᱠᱚᱨ ᱵᱚᱠᱚᱨ ᱱᱤᱭᱩᱡᱽ ᱪᱮᱱᱮᱞ᱾